ᱛᱚᱠᱚᱭᱟᱢ ᱫᱚᱭᱱᱚᱢ ᱨᱟᱠᱟᱢ ᱫᱷᱩᱲᱤ ᱜᱚᱨ ᱯᱩᱠᱷᱩᱨᱤ᱾ ᱡᱚᱦᱟᱨ ᱜᱮ, ᱟᱥᱚᱧ ᱥᱟᱱᱟᱢ ᱠᱚ ᱱᱟᱯᱟᱭ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱡᱟᱣ ᱫᱤᱱ ᱞᱮᱠᱟ ᱜᱮ ᱟᱵᱚᱣᱟᱜ ᱱᱚᱣᱟ ᱪᱮᱱᱮᱞ ᱨᱮ, ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ ᱨᱮ ᱟᱵᱚ ᱦᱚᱲ ᱦᱚᱯᱚᱱᱟᱜ ᱟᱹᱨᱤᱪᱟᱹᱞᱤ ᱟᱹᱜᱩ ᱠᱟᱛᱮ ᱡᱟᱣ ᱜᱮᱞᱮ ᱥᱮᱴᱮᱨ ᱵᱟᱲᱟᱜ ᱠᱟᱱᱟ᱾ ᱛᱚ ᱛᱮᱦᱮᱧ ᱦᱚᱸ ᱚᱱᱠᱟ ᱜᱮ ᱢᱤᱫᱴᱟᱝ ᱟᱛᱳ ᱨᱮᱞᱮ ᱦᱮᱡ ᱟᱠᱟᱱᱟ ᱟᱨ ᱥᱟᱢᱟᱝ ᱥᱮᱫ ᱪᱮᱫ ᱞᱮᱠᱟ ᱯᱮ ᱧᱮᱞ ᱮᱫᱟ, ᱱᱚᱸᱰᱮ ᱫᱚ ᱵᱟᱦᱟ ᱯᱚᱨᱚᱵᱽ ᱦᱩᱭᱩᱜ ᱠᱟᱱᱟ᱾ ᱟᱫᱚ ᱵᱟᱦᱟ ᱯᱚᱨᱚᱵᱽ ᱨᱮ ᱟᱵᱚᱣᱟᱜ ᱦᱚᱲ ᱦᱚᱯᱚᱱᱟᱜ ᱚᱠᱟ ᱟᱹᱨᱤᱪᱟᱹᱞᱤ ᱞᱮᱠᱟ ᱛᱮᱵᱚᱱ ᱧᱮᱞ ᱞᱮᱠᱷᱟᱱ ᱮᱱᱮᱡ ᱥᱮᱨᱮᱧ ᱚᱠᱟ ᱠᱟᱱ ᱛᱟᱵᱚᱱᱟ, ᱚᱱᱟ ᱱᱚᱸᱰᱮ ᱠᱚ ᱩᱫᱩᱜ ᱥᱚᱫᱚᱨ ᱮᱫᱟ᱾ ᱱᱚᱣᱟ ᱫᱚ ᱟᱠᱚ ᱟᱛᱳ ᱨᱮᱭᱟᱜ ᱢᱤᱫᱴᱟᱝ ᱡᱟᱦᱮᱨ ᱛᱷᱟᱱ ᱠᱟᱱᱟ ᱟᱨ ᱵᱟᱝᱢᱟ ᱠᱚ ᱞᱟᱹᱭᱟ ᱵᱟᱦᱟ ᱮᱱᱮᱡ ᱫᱚ ᱡᱟᱦᱮᱨ ᱛᱷᱟᱱ ᱠᱷᱚᱱ ᱠᱚ ᱮᱦᱚᱵᱟ᱾ ᱛᱚ ᱫᱮᱞᱟ ᱞᱟᱦᱟ ᱥᱮᱫ ᱵᱚᱱ ᱧᱮᱞ ᱞᱮᱜᱮ ᱟᱨ ᱩᱱᱠᱩᱣᱟᱜ ᱮᱱᱮᱡ ᱥᱮᱨᱮᱧ ᱢᱤᱫ ᱵᱟᱨᱭᱟ ᱵᱚᱱ ᱟᱸᱡᱚᱢ ᱞᱮᱜᱮ᱾ ᱛᱚᱠᱚᱭᱟᱢ ᱫᱚᱭᱱᱚᱢ ᱨᱟᱠᱟᱢ ᱫᱷᱩᱲᱤ ᱜᱚᱨ ᱯᱩᱠᱷᱩᱨᱤ ᱨᱮ᱾ ᱛᱚᱠᱚᱭᱟᱢ ᱫᱚᱭᱱᱟ ᱨᱟᱢᱩᱦᱮᱞ ᱵᱟᱦᱟ ᱜᱚᱨ ᱵᱟᱦᱟ ᱵᱟᱸᱫᱮᱞᱟ᱾ ᱛᱚᱠᱚᱭ ᱢᱮ ᱫᱚᱭᱱᱚᱢ ᱨᱟᱠᱟᱢ ᱫᱷᱩᱲᱤ ᱜᱚᱨ ᱯᱩᱠᱷᱩᱨᱤ ᱨᱮ᱾ ᱛᱚᱠᱚᱭ ᱢᱮ ᱫᱚᱭᱱᱟ ᱨᱟᱠᱟᱢᱩᱦᱮᱞ ᱵᱟᱦᱟ ᱜᱚᱨ ᱵᱟᱦᱟ ᱵᱟᱸᱫᱮᱞᱟ᱾ ᱛᱚᱠᱚᱭ ᱢᱮ ᱫᱚᱭᱱᱚᱢ ᱨᱟᱠᱟᱢ ᱫᱷᱩᱲᱤ ᱜᱚᱨ ᱯᱩᱠᱷᱩᱨᱤ ᱨᱮ᱾ ᱛᱚᱠᱚᱭ ᱢᱮ ᱫᱚᱭᱱᱟ ᱨᱟᱠᱟᱢᱩᱦᱮᱞ ᱵᱟᱦᱟ ᱜᱚᱨ ᱵᱟᱦᱟ ᱵᱟᱸᱫᱮᱞᱟ᱾ ᱟᱭᱢᱟ ᱦᱚᱲ ᱵᱚᱱ ᱧᱮᱞ ᱟᱠᱟᱫ ᱠᱚᱣᱟ ᱡᱮ ᱚᱠᱟ ᱟᱵᱚᱣᱟᱜ ᱵᱟᱦᱟ ᱯᱚᱨᱚᱵᱽ ᱠᱟᱱᱟ, ᱱᱚᱣᱟ ᱫᱚ ᱫᱤᱠᱩᱣᱟᱜ ᱯᱚᱨᱚᱵᱽ ᱥᱚᱸᱜᱮ ᱡᱚᱲᱟᱣ ᱠᱟᱛᱮ ᱩᱱᱠᱩ ᱨᱚᱝ ᱠᱚ ᱞᱟᱜᱟᱣ ᱮᱫᱟ᱾ ᱪᱮᱫ ᱱᱚᱣᱟ ᱟᱵᱚᱣᱟᱜ ᱯᱚᱨᱚᱵᱽ ᱨᱮ ᱜᱟᱱᱚᱜᱼᱟ ᱥᱮ ᱵᱟᱝ ᱜᱟᱱᱚᱜᱼᱟ? ᱟᱵᱚ ᱫᱚ ᱱᱚᱣᱟ ᱫᱚ ᱵᱟᱝ ᱜᱟᱱᱚᱜ ᱛᱟᱵᱚᱱᱟ᱾ ᱱᱚᱣᱟ ᱟᱵᱚᱣᱟᱜ ᱯᱚᱨᱚᱵᱽ ᱨᱮ ᱡᱟᱹᱨᱩᱲ ᱜᱟᱱᱚᱜ ᱨᱮᱭᱟᱜ ᱡᱟᱹᱨᱩᱲ ᱜᱮ ᱵᱟᱝ ᱠᱟᱱᱟ᱾ ᱟᱫᱚ ᱡᱚᱵᱚᱨᱡᱚᱥᱛᱤ ᱠᱚ ᱜᱟᱱ ᱦᱚᱪᱚᱭᱮᱫᱟ᱾ ᱚᱠᱚᱭ ᱠᱚ ᱠᱩᱲᱤ ᱠᱚ ᱨᱟᱹᱥᱠᱟᱹ ᱛᱮ ᱢᱮᱱᱫᱟ, "ᱤᱧ ᱦᱚᱸ ᱠᱟᱹᱱᱟᱹᱧ ᱫᱤᱠᱩ ᱦᱚᱯᱚᱱ ᱥᱮ ᱦᱚᱲ ᱦᱚᱯᱚᱱ", ᱚᱱᱟ ᱠᱟᱛᱷᱟ ᱫᱚ ᱟᱵᱚ ᱫᱚ ᱵᱟᱝ ᱪᱟᱞᱟᱜᱼᱟ᱾ ᱟᱵᱚ ᱫᱚ ᱪᱚᱞᱚ, ᱴᱷᱤᱠ ᱜᱮᱭᱟ, ᱱᱤᱱᱟᱹᱜ ᱜᱟᱱ ᱚᱠᱟ ᱫᱟᱫᱟ ᱟᱡ ᱥᱮᱫ ᱠᱷᱚᱱ ᱵᱟᱰᱟᱭ ᱛᱟᱦᱮᱸ ᱠᱟᱱᱟ, ᱚᱱᱟ ᱞᱟᱹᱭ ᱥᱚᱫᱚᱨᱟᱜ ᱵᱚᱱᱟ᱾ ᱠᱟᱛᱷᱟ ᱫᱚ ᱠᱟᱱᱟ, ᱟᱭᱢᱟ ᱟᱭᱢᱟ ᱥᱟᱣᱟᱞ ᱡᱟᱱᱟᱢᱚᱜᱼᱟ ᱟᱵᱚᱣᱟᱜ ᱥᱚᱢᱟᱡᱽ ᱛᱟᱞᱟᱨᱮ᱾ ᱱᱤᱛ ᱦᱟᱹᱵᱤᱡ ᱟᱵᱚ ᱵᱚᱱ ᱠᱷᱚᱡᱚᱜ ᱠᱟᱱᱟ ᱟᱹᱫᱤᱵᱟᱹᱥᱤ ᱟᱵᱚᱣᱟᱜ ᱫᱷᱚᱨᱚᱢ ᱠᱳᱰ ᱡᱟᱹᱨᱩᱲᱟ, ᱥᱟᱨᱱᱟ ᱫᱷᱚᱨᱚᱢ ᱠᱳᱰ ᱵᱷᱮᱜᱟᱨ ᱛᱮ ᱡᱟᱹᱨᱩᱲ ᱵᱚᱱᱟ, ᱟᱨ ᱱᱤᱛ ᱦᱟᱹᱵᱤᱡ ᱚᱱᱟ ᱵᱟᱵᱚᱱ ᱧᱟᱢ ᱠᱟᱜᱼᱟ᱾ ᱛᱚ ᱚᱱᱟ ᱨᱮᱭᱟᱜ ᱢᱩᱞ ᱠᱟᱨᱚᱱ ᱦᱚᱸ ᱱᱚᱣᱟ ᱜᱮ ᱦᱩᱭᱩᱜ ᱠᱟᱱᱟ, ᱟᱵᱚᱣᱟᱜ ᱚᱠᱟ ᱯᱚᱨᱚᱵᱽ ᱯᱚᱨᱵᱟᱥ ᱠᱟᱱᱟ, ᱚᱱᱟ ᱫᱚ ᱥᱟᱱᱟᱢ ᱦᱚᱲ ᱠᱚ ᱥᱟᱢᱟᱝ ᱨᱮᱫᱚ ᱵᱟᱝ ᱥᱚᱫᱚᱨᱚᱜᱼᱟ᱾ ᱪᱮᱫ ᱞᱮᱠᱟ ᱫᱮᱵᱤ ᱠᱟᱹᱞᱤ ᱚᱠᱟ ᱵᱚᱱ ᱢᱮᱛᱟᱜ ᱠᱟᱱᱟ ᱦᱤᱱᱫᱩ ᱫᱷᱚᱨᱚᱢ ᱨᱮᱭᱟᱜ, ᱥᱮ ᱟᱨ ᱠᱷᱨᱤᱥᱴᱟᱱ ᱫᱷᱚᱨᱚᱢ ᱨᱮ ᱢᱮᱱᱟᱜᱼᱟ, ᱚᱠᱟ ᱵᱟᱲᱟ ᱫᱤᱱ ᱢᱟᱱᱟᱜ ᱠᱟᱱᱟ, ᱤᱥᱴᱟᱨ ᱢᱟᱱᱟᱜ ᱠᱟᱱᱟ, ᱚᱱᱟ ᱫᱚ ᱱᱚᱣᱟ ᱫᱩᱱᱤᱭᱟᱹ ᱥᱟᱢᱟᱝ ᱨᱮ ᱞᱮᱠᱷᱟ ᱟᱠᱟᱱ ᱯᱚᱨᱚᱵᱽ ᱞᱮᱠᱟ ᱠᱚ ᱧᱮᱞ ᱧᱟᱢ ᱮᱫᱟ᱾ ᱪᱮᱫᱟᱜ ᱥᱮ ᱚᱱᱟ ᱫᱚ ᱟᱹᱰᱤ ᱢᱟᱨᱟᱝ ᱮᱨᱤᱭᱟ ᱛᱮ ᱵᱚᱱ ᱢᱟᱱᱟᱣ ᱦᱚᱪᱚᱭᱮᱫᱟ᱾ ᱢᱮᱱᱠᱷᱟᱱ ᱟᱵᱚᱣᱟᱜ ᱥᱟᱱᱛᱷᱟᱞ ᱟᱹᱫᱤᱵᱟᱹᱥᱤ ᱠᱚᱣᱟᱜ ᱚᱠᱟ ᱯᱚᱨᱚᱵᱽ ᱯᱚᱨᱵᱟᱥ ᱠᱟᱱ ᱛᱟᱵᱚᱱᱟ, ᱟᱹᱨᱤᱪᱟᱹᱞᱤ ᱠᱟᱱ ᱛᱟᱵᱚᱱᱟ, ᱱᱚᱣᱟ ᱫᱚ ᱟᱵᱚ ᱰᱮᱜ ᱰᱮᱜ ᱛᱤᱱᱟᱹᱜ ᱢᱟᱨᱟᱝ ᱪᱷᱮᱛᱨᱚ ᱛᱮ ᱢᱮᱱᱟᱜ ᱵᱚᱱᱟ, ᱤᱱᱟᱹᱜ ᱥᱩᱢᱩᱝ ᱜᱮᱵᱚᱱ ᱢᱟᱱᱟᱣ ᱮᱫᱟ᱾ ᱛᱮᱦᱮᱧ ᱞᱟᱹᱠᱛᱤ ᱢᱮᱱᱟᱜᱼᱟ ᱟᱵᱚᱣᱟᱜ ᱥᱚᱢᱟᱡᱽ ᱨᱮᱭᱟᱜ ᱚᱠᱟ ᱫᱷᱚᱨᱚᱢ ᱠᱟᱱᱟ, ᱚᱠᱟ ᱟᱹᱨᱤᱪᱟᱹᱞᱤ ᱠᱟᱱ ᱛᱟᱵᱚᱱᱟ, ᱱᱚᱣᱟ ᱞᱟᱦᱟ ᱥᱮᱫ ᱤᱫᱤ ᱞᱟᱹᱜᱤᱫ᱾ ᱛᱚ ᱚᱱᱟ ᱞᱟᱹᱜᱤᱫ ᱫᱚ ᱱᱚᱝᱠᱟ ᱱᱚᱝᱠᱟ ᱟᱨ ᱥᱳᱥᱟᱞ ᱢᱤᱰᱤᱭᱟ ᱨᱮ ᱟᱭᱢᱟ ᱠᱨᱤᱭᱮᱴᱟᱨ ᱠᱚ ᱦᱩᱭᱩᱜ ᱡᱟᱹᱨᱩᱲᱟ, ᱚᱠᱚᱭ ᱫᱚ ᱱᱚᱣᱟ ᱯᱚᱨᱚᱵᱽ ᱠᱚ ᱩᱫᱩᱜ ᱥᱚᱫᱚᱨ ᱫᱩᱱᱤᱭᱟᱹ ᱥᱟᱢᱟᱝ ᱨᱮ᱾ ᱥᱟᱶ ᱥᱟᱶᱛᱮ ᱟᱭᱢᱟ ᱦᱚᱲ ᱵᱚᱱ ᱨᱟᱹᱥᱠᱟᱹᱜ ᱠᱟᱱᱟ ᱟᱵᱚᱣᱟᱜ ᱯᱚᱨᱚᱵᱽ ᱨᱮ, ᱢᱤᱫ ᱵᱟᱨᱭᱟ ᱫᱚ ᱵᱟᱝ ᱨᱟᱹᱥᱠᱟᱹᱜ ᱦᱚᱲ ᱦᱚᱸ ᱢᱮᱱᱟᱜ ᱠᱚᱣᱟ᱾ ᱚᱸᱰᱮ ᱜᱚᱜᱚ ᱛᱟᱠᱚ ᱠᱚ ᱫᱩᱲᱩᱵ ᱠᱟᱱᱟ, ᱦᱟᱱᱛᱮ ᱨᱮ ᱟᱭᱢᱟ ᱟᱭᱢᱟ ᱠᱚᱲᱟ ᱠᱚ ᱢᱮᱱᱟᱜ ᱠᱚᱣᱟ, ᱩᱱᱠᱩ ᱠᱚ ᱫᱩᱲᱩᱵ ᱡᱤᱨᱟᱹᱣ ᱠᱟᱱᱟ᱾ ᱟᱨ ᱟᱭᱢᱟ ᱜᱚᱜᱚ ᱛᱟᱠᱚ ᱫᱚᱠᱚ ᱮᱱᱮᱡᱚᱜ ᱠᱟᱱᱟ, ᱟᱵᱚᱨᱮᱱ ᱵᱚᱭᱦᱟ ᱠᱩᱲᱤ ᱜᱤᱫᱽᱨᱟᱹ ᱠᱚ ᱮᱱᱮᱡᱚᱜ ᱠᱟᱱᱟ, ᱟᱠᱚᱣᱟᱜ ᱰᱨᱮᱥ ᱵᱚᱱ ᱧᱮᱞ ᱧᱟᱢᱮᱫ ᱠᱚᱣᱟ᱾ ᱠᱟᱛᱷᱟ ᱱᱚᱣᱟ ᱦᱚᱸ ᱱᱚᱰᱮ ᱵᱚᱱ ᱡᱟᱨᱣᱟ ᱟᱠᱟᱱ ᱠᱷᱟᱱ ᱱᱚᱣᱟ ᱦᱚᱸ ᱡᱮᱢᱚᱱ ᱵᱚᱱ ᱵᱟᱰᱟᱭ ᱢᱟ, ᱟᱭᱢᱟ ᱜᱚᱜᱚ ᱛᱟᱠᱚ ᱫᱚ ᱪᱮᱫᱟᱜ ᱵᱟᱠᱚ ᱮᱱᱮᱡᱚᱜ ᱠᱟᱱᱟ? ᱢᱤᱫ ᱵᱟᱨ ᱠᱟᱛᱷᱟᱧ ᱠᱩᱞᱤ ᱠᱚᱣᱟ, ᱩᱱᱠᱩ ᱥᱮᱫ ᱠᱷᱚᱱ ᱪᱮᱫ ᱠᱚ ᱞᱟᱹᱭᱟ, ᱡᱟᱹᱨᱩᱲ ᱠᱚ ᱵᱟᱰᱟᱭ ᱜᱮᱭᱟ ᱚᱱᱟ ᱤᱭᱟᱹᱛᱮ᱾ ᱛᱚ ᱫᱮᱞᱟ, ᱟᱪᱪᱷᱟ, ᱱᱚᱰᱮ ᱫᱩᱲᱩᱵ ᱧᱚᱜ ᱠᱟᱛᱮᱧ ᱠᱩᱞᱤ ᱠᱚᱣᱟ, ᱴᱷᱤᱠ ᱜᱮᱭᱟ? ᱚᱸᱰᱮ ᱫᱩᱲᱩᱵ ᱧᱚᱜ ᱠᱟᱛᱮᱧ ᱠᱩᱞᱤ ᱠᱚᱣᱟ, ᱡᱮᱢᱚᱱ ᱨᱚᱲ ᱨᱩᱣᱟᱹᱲ ᱦᱚᱸ ᱚᱥᱩᱵᱤᱫᱷᱟ ᱵᱟᱝ ᱠᱚ ᱟᱹᱭᱠᱟᱹᱣ, ᱧᱮᱧᱮᱞ ᱡᱚᱝ ᱠᱚ ᱦᱮᱡ ᱟᱠᱟᱱᱟ ᱯᱟᱥᱮᱡ ᱚᱱᱟ ᱤᱭᱟᱹᱛᱮ᱾ ᱟᱯᱮ ᱫᱚ ᱪᱮᱫᱟᱜ ᱯᱮ ᱮᱱᱮᱡ ᱠᱟᱱᱟ? ᱟᱞᱮ ᱫᱚ ᱵᱟᱞᱮ ᱵᱟᱰᱟᱭᱟ, ᱚᱱᱟ ᱤᱭᱟᱹᱛᱮ ᱵᱟᱞᱮ᱾ ᱩᱱᱠᱩ ᱠᱟᱹᱴᱤᱡ ᱠᱟᱹᱴᱤᱡ ᱜᱤᱫᱽᱨᱟᱹ ᱠᱚ ᱮᱱᱮᱡ ᱠᱟᱱᱟ, ᱩᱱᱠᱩ ᱫᱚ ᱚᱠᱟ ᱠᱷᱚᱡ ᱯᱮ ᱪᱮᱫ ᱠᱮᱫᱟ? ᱡᱟᱹᱨᱩᱲ ᱯᱮ ᱵᱟᱰᱟᱭ ᱜᱮᱭᱟ᱾ ᱥᱮ ᱮᱱᱮᱡ ᱟᱵᱚᱣᱟᱜ ᱟᱹᱨᱤᱪᱟᱹᱞᱤ ᱟᱹᱰᱤ ᱢᱩᱥᱠᱤᱞ ᱜᱮᱭᱟ, ᱞᱟᱡᱟ ᱯᱟᱲᱟᱜ ᱠᱟᱱᱟ ᱵᱚᱱ ᱟᱹᱨᱤᱪᱟᱹᱞᱤ ᱨᱮ ᱩᱫᱩᱜᱚᱜ, ᱚᱱᱠᱟ ᱠᱟᱱᱟ ᱥᱮ ᱪᱮᱫ? ᱵᱟᱞᱮ ᱵᱟᱰᱟᱭᱟ, ᱵᱟᱰᱟᱭ ᱫᱚ᱾ ᱮᱱᱮᱡ ᱜᱮ ᱵᱟᱯᱮ ᱵᱟᱲᱟᱭᱟ? ᱟᱢ ᱢᱟᱨᱟᱝ ᱜᱚ, ᱟᱢ ᱫᱚᱢ ᱞᱟᱹᱴᱩ ᱧᱚᱜ ᱦᱚᱲ ᱠᱟᱱᱟ, ᱡᱟᱹᱨᱩᱲᱮᱢ ᱵᱟᱲᱟᱭᱟ᱾ ᱟᱢ ᱪᱮᱫᱟᱜ ᱵᱟᱢ ᱮᱱᱮᱡ ᱠᱟᱱᱟ? ᱤᱧ ᱜᱤᱫᱽᱨᱟᱹ ᱮᱱᱮᱡ᱾ ᱚ, ᱜᱤᱫᱽᱨᱟᱹ ᱠᱚ ᱦᱮᱡ ᱦᱚᱪᱚ ᱠᱟᱜ ᱢᱮᱭᱟ, ᱟᱡ ᱜᱚᱜᱚᱭ ᱮᱱᱮᱡ ᱠᱟᱱᱟ ᱡᱟᱹᱱᱤᱡ᱾ ᱦᱮᱸ᱾ ᱪᱚᱞᱚ ᱴᱷᱤᱠ ᱜᱮᱭᱟ᱾ ᱠᱩᱲᱤ ᱠᱚ ᱛᱟᱭᱚᱢ ᱨᱮ ᱢᱮᱱᱟᱜ, ᱟᱯᱮ ᱪᱮᱫᱟᱜ ᱵᱟᱯᱮ ᱮᱱᱮᱡ ᱠᱟᱱᱟ? ᱱᱚᱛᱮ ᱦᱤᱡᱩᱜ ᱯᱮ, ᱱᱚᱛᱮ ᱦᱤᱡᱩᱜ ᱯᱮ᱾ ᱨᱚᱲ ᱦᱚᱸ ᱵᱟᱯᱮ ᱨᱚᱲᱟ᱾ ᱪᱮᱫᱟᱜ ᱵᱟᱯᱮ ᱮᱱᱮᱡ ᱠᱟᱱᱟ? ᱵᱟᱯᱮ ᱵᱟᱲᱟᱭᱟ ᱚᱱᱟᱛᱮ? ᱦᱟᱱᱠᱩ ᱟᱯᱮ ᱛᱩᱨ ᱢᱟ ᱟᱭᱢᱟ ᱢᱮᱱᱟᱜ ᱠᱚ, ᱩᱱᱠᱩ ᱠᱚ ᱮᱱᱮᱡ ᱠᱟᱱ᱾ ᱥᱮ ᱚᱲᱟᱜ ᱨᱮᱯᱮ ᱮᱜᱮᱨᱟ ᱵᱚᱞᱮ ᱟᱵᱚᱣᱟᱜ ᱟᱹᱨᱤᱪᱟᱹᱞᱤ ᱨᱮ ᱮᱱᱮᱡᱚᱜ ᱠᱷᱟᱱ? ᱵᱟᱝ᱾ ᱥᱟᱶ ᱥᱟᱶᱛᱮ ᱠᱚᱲᱟ ᱠᱚ ᱢᱮᱱᱟᱜ ᱠᱚᱣᱟ, ᱪᱮᱫᱟᱜ ᱵᱟᱠᱚ ᱥᱚᱜᱚᱭ ᱠᱟᱱᱟ ᱩᱱᱠᱩ? ᱠᱮᱢᱨᱟ ᱧᱮᱞ ᱛᱮᱠᱚ ᱫᱟᱹᱲᱟ, ᱚᱱᱟ ᱦᱚᱧ ᱵᱟᱰᱟᱭ ᱜᱮᱭᱟ᱾ ᱪᱚᱞᱚ, ᱱᱤᱱᱟᱹᱜ ᱜᱟᱱ ᱠᱟᱛᱷᱟ ᱵᱚᱱ ᱵᱟᱲᱟᱭ ᱧᱟᱢ ᱠᱮᱫᱟ᱾ ᱜᱚᱜᱚ ᱡᱚᱱᱟ ᱚᱠᱚᱭ ᱫᱚᱠᱚ ᱢᱮᱱᱫᱟ ᱟᱞᱮ ᱮᱱᱮᱡ ᱵᱟᱞᱮ ᱵᱟᱲᱟᱭᱟ, ᱚᱠᱚᱭ ᱫᱚᱠᱚ ᱢᱮᱱᱫᱟ ᱵᱟᱞᱮ ᱨᱟᱹᱥᱠᱟᱹᱜ ᱠᱟᱱᱟ᱾ ᱦᱩᱭ ᱫᱟᱲᱮᱭᱟᱜᱼᱟ ᱡᱚᱛᱚ ᱦᱚᱲᱟᱜ ᱨᱟᱹᱥᱠᱟᱹ ᱵᱟᱨᱟᱵᱟᱨᱤ ᱵᱟᱹᱱᱩᱜ ᱛᱟᱵᱚᱱᱟ, ᱢᱮᱱᱠᱷᱟᱱ ᱤᱧ ᱫᱚ ᱱᱤᱱᱟᱹᱜ ᱜᱤᱧ ᱟᱥᱚᱜᱼᱟ, ᱡᱩᱫᱤ ᱟᱹᱨᱤᱪᱟᱹᱞᱤ ᱨᱮ ᱡᱟᱦᱟᱱᱟᱜ ᱥᱮᱞᱮᱫ ᱢᱮᱱᱟᱜ ᱠᱷᱟᱡ ᱟᱨ ᱵᱚᱱ ᱫᱟᱲᱮᱭᱟᱜ ᱠᱷᱟᱡ, ᱟᱨ ᱦᱟᱢᱮᱥᱟ ᱵᱚᱱ ᱠᱩᱨᱩᱢᱩᱴᱩᱭᱟ ᱡᱮᱢᱚᱱ ᱟᱵᱚᱣᱟᱜ ᱟᱹᱨᱤᱪᱟᱹᱞᱤ ᱫᱚ ᱟᱵᱚ ᱞᱮᱠᱟ ᱛᱮᱵᱚᱱ ᱪᱟᱞᱟᱣ ᱵᱚᱱᱟ, ᱛᱚ ᱮᱱᱮᱡ ᱥᱮᱨᱮᱧ ᱡᱚᱝ ᱦᱚᱸ ᱵᱷᱟᱜᱮ ᱜᱮᱭᱟ᱾ ᱱᱤᱭᱟᱹ ᱠᱚ ᱨᱚᱲ ᱠᱟᱛᱮ ᱜᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫ ᱮᱫᱟ, ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾